ᱢᱟᱱᱮ ᱡᱟᱦᱟᱸᱭ ᱜᱮ ᱫᱩᱨᱵᱚᱞ ᱦᱚᱲ, ᱩᱱᱤ ᱜᱮ ᱦᱚᱲ ᱮᱴᱮᱠ ᱨᱮᱱᱟᱜ ᱠᱚ ᱠᱩᱨᱩᱢᱩᱴᱩᱭᱟ᱾ ᱡᱟᱦᱟᱸᱭ ᱫᱟᱲᱮᱭᱟᱱ ᱦᱚᱲ, ᱩᱱᱤ ᱫᱚ ᱪᱮᱫ ᱦᱚᱸ ᱵᱟᱝ ᱠᱚ ᱢᱮᱱ ᱫᱟᱲᱮᱣᱟᱭᱟ᱾ ᱛᱚ ᱱᱚᱝᱠᱟ ᱜᱮ ᱡᱟᱦᱟᱸ ᱜᱷᱚᱴᱚᱱᱟ ᱦᱩᱭ ᱠᱟᱱᱟ, ᱛᱚ ᱢᱟᱨᱟᱝ ᱢᱟᱨᱟᱝ ᱤᱭᱩᱴᱩᱵᱟᱨ ᱠᱚ ᱚᱱᱟ ᱡᱟᱦᱟᱸ ᱠᱚᱞ ᱨᱮᱠᱚᱨᱰ, ᱩᱱᱠᱩ ᱠᱚᱫᱚ ᱠᱚ ᱦᱟᱛᱟᱣ ᱠᱟᱫᱟ᱾ ᱩᱱᱠᱩ ᱠᱚᱫᱚ ᱠᱚ ᱢᱮᱱ ᱫᱟᱲᱮᱭᱟᱠᱚ ᱠᱟᱱ ᱪᱚ ᱵᱟᱝ ᱪᱚ ᱦᱟᱸᱜ, ᱵᱟᱹᱞᱤᱧ ᱞᱟᱹᱭ ᱫᱟᱲᱮᱭᱟᱜ ᱠᱟᱱᱟ᱾ ᱟᱹᱞᱤᱧ ᱫᱚᱞᱤᱧ, ᱚᱱᱟ ᱫᱚᱞᱤᱧ ᱟᱱᱞᱤᱥᱴᱮᱰ ᱠᱮᱫᱟ᱾ ᱟᱹᱞᱤᱧ ᱫᱚ ᱪᱷᱳᱴᱟ ᱢᱳᱴᱟ ᱨᱤᱯᱳᱨᱴᱟᱨ ᱠᱟᱱᱟᱞᱤᱧ ᱥᱮ ᱪᱷᱳᱴᱟ ᱢᱳᱴᱟ ᱤᱭᱩᱴᱩᱵᱟᱨ ᱠᱟᱱᱟᱞᱤᱧ᱾ ᱛᱚ ᱟᱹᱞᱤᱧ ᱫᱚᱞᱤᱧ ᱚᱱᱟ ᱫᱚᱞᱤᱧ ᱵᱚᱱᱫ ᱠᱮᱫᱟ, ᱡᱮᱦᱮᱛᱩ ᱟᱠᱚ ᱢᱮᱦᱱᱚᱛ ᱠᱟᱛᱮ ᱠᱚ ᱵᱮᱱᱟᱣ ᱠᱟᱫᱟ, ᱛᱮᱭᱟᱨ ᱠᱟᱫᱟ, ᱦᱮᱸ ᱥᱮ᱾ ᱛᱚ ᱟᱵᱚᱣᱟᱜ ᱫᱚ ᱚᱫᱷᱤᱠᱟᱨ ᱵᱟᱹᱱᱩᱜᱼᱟ ᱚᱱᱟ ᱠᱚ ᱦᱟᱛᱟᱣ ᱨᱮᱱᱟᱜ ᱫᱚ᱾ ᱠᱤᱱᱛᱩ ᱱᱤᱛᱚᱜ ᱡᱟᱦᱟᱱᱟᱜ ᱡᱤᱱᱤᱥ ᱜᱮ ᱠᱟᱹᱴᱤᱡ ᱵᱷᱤᱰᱤᱭᱳ ᱵᱟᱢ ᱦᱟᱛᱟᱣ ᱞᱮᱠᱷᱟᱱ ᱫᱚ ᱵᱟᱝ ᱵᱷᱟᱭᱨᱟᱞᱚᱜᱼᱟ᱾ ᱦᱚᱲᱟᱜ ᱫᱚ ᱠᱟᱹᱴᱤᱡ ᱨᱮᱦᱚᱸ ᱵᱷᱤᱰᱤᱭᱳ ᱫᱚ ᱦᱟᱛᱟᱣ ᱜᱮ ᱦᱩᱭᱩᱜᱼᱟ᱾ ᱟᱨ ᱵᱮᱥᱤ ᱢᱟᱨᱟᱝ ᱠᱚᱞ ᱨᱮᱠᱚᱨᱰ ᱫᱚ ᱵᱟᱝ ᱠᱟᱱᱟ, ᱦᱮᱸ ᱥᱮ᱾ ᱵᱮᱥᱤ ᱢᱟᱨᱟᱝ ᱡᱩᱫᱤ ᱛᱟᱦᱮᱸ ᱠᱚᱜᱼᱟ, ᱮᱸᱰᱮᱠᱷᱟᱱ ᱫᱚ ᱠᱟᱹᱴᱤᱡ ᱜᱮᱫ ᱠᱟᱛᱮ ᱟᱲᱟᱜ ᱜᱟᱱ ᱠᱚᱜ ᱨᱮᱦᱚᱸ᱾ ᱛᱚ ᱥᱟᱱᱟᱢ ᱦᱚᱲ ᱜᱮᱠᱚ ᱠᱚᱨᱟᱣ ᱮᱫᱟ ᱱᱚᱝᱠᱟ, ᱚᱱᱟ ᱠᱷᱟᱹᱛᱤᱨ ᱜᱮ ᱱᱤᱡᱮ ᱦᱚᱸ ᱩᱱᱠᱩ ᱧᱮᱞ ᱠᱟᱛᱮ ᱥᱮᱬᱟᱭ ᱦᱩᱭᱩᱜ ᱠᱟᱱᱟ, ᱚᱱᱠᱟ ᱞᱮᱠᱟ ᱠᱟᱹᱢᱤ ᱦᱩᱭᱩᱜ ᱠᱟᱱᱟ, ᱦᱮᱸ ᱥᱮ᱾ ᱛᱚ ᱡᱟᱦᱟᱸ ᱠᱚᱨᱮ ᱡᱩᱫᱤ ᱵᱷᱩᱞ ᱡᱩᱫᱤ ᱛᱟᱦᱮᱱᱟ, ᱤᱠᱟᱹ ᱠᱟᱹᱞᱤᱧᱟ ᱯᱮ, ᱥᱟᱱᱟᱢ ᱫᱤᱥᱚᱢ ᱦᱚᱲ ᱠᱚᱴᱷᱮᱱ ᱤᱠᱟᱹ ᱞᱤᱧ ᱠᱷᱚᱡᱚᱜ ᱠᱟᱱᱟ᱾ ᱤᱠᱟᱹ ᱠᱷᱚᱡ ᱛᱮᱫᱚ ᱞᱟᱡᱟᱣ ᱫᱚ ᱵᱟᱹᱱᱩᱜ ᱛᱟᱹᱞᱤᱧᱟ᱾ ᱛᱚ ᱵᱷᱩᱞ ᱛᱟᱦᱮᱸ ᱞᱮᱱᱠᱷᱟᱱ ᱫᱚ ᱤᱠᱟᱹ ᱫᱚ ᱠᱷᱚᱡᱚᱜ ᱦᱩᱭᱩᱜᱼᱟ᱾ ᱛᱚ ᱠᱚᱯᱤ ᱠᱟᱛᱮ ᱡᱩᱫᱤ ᱡᱟᱦᱟᱸ ᱠᱚᱨᱮ ᱡᱩᱫᱤ ᱵᱷᱩᱞ ᱦᱩᱭ ᱠᱟᱱ ᱛᱟᱹᱞᱤᱧᱟ, ᱮᱸᱰᱮᱠᱷᱟᱱ ᱫᱚ ᱤᱠᱟᱹ ᱠᱟᱹᱞᱤᱧᱟ ᱯᱮ, ᱦᱮᱸ ᱥᱮ᱾ ᱛᱚ ᱴᱷᱤᱠ ᱜᱮᱭᱟ, ᱪᱚᱞᱚ᱾ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱢᱤᱫ ᱵᱷᱤᱰᱤᱭᱳ ᱵᱮᱱᱟᱣ ᱦᱩᱭ ᱞᱮᱱᱟ ᱱᱤᱨᱢᱚᱞᱟ ᱠᱤᱥᱠᱩ ᱥᱟᱶᱛᱮ ᱫᱮᱵᱽᱨᱟᱡᱽ ᱜᱚᱢᱠᱮ ᱛᱟᱹᱠᱤᱱᱟᱜ ᱟᱨ ᱚᱡᱚᱭ ᱥᱚᱨᱮᱱ, ᱢᱟᱱᱮ ᱩᱱᱠᱩ ᱯᱮ ᱦᱚᱲᱟᱜ ᱵᱟᱨᱮᱛᱮ ᱵᱷᱤᱰᱤᱭᱳ ᱵᱮᱱᱟᱣ ᱦᱩᱭ ᱞᱮᱱᱟ᱾ ᱛᱚ ᱚᱱᱟ ᱡᱟ ᱠᱚᱞ ᱨᱮᱠᱚᱨᱰ ᱛᱟᱦᱮᱸ ᱠᱟᱱᱟ, ᱚᱱᱟ ᱠᱚ ᱵᱟᱨᱮ ᱛᱮᱜᱮ ᱵᱷᱤᱰᱤᱭᱳ ᱵᱮᱱᱟᱣ ᱦᱩᱭ ᱞᱮᱱ ᱛᱟᱦᱮᱸᱫ᱾ ᱛᱚ ᱚᱱᱟ ᱠᱚ ᱵᱟᱨᱮ ᱛᱮᱜᱮ ᱵᱚᱱ ᱨᱚᱯᱚᱲᱟ ᱦᱟᱸᱜ, ᱴᱷᱤᱠ ᱜᱮᱭᱟ᱾ ᱛᱚ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱟᱦᱟᱸ ᱦᱩᱭᱩᱜ ᱠᱟᱱᱟ, ᱟᱹᱞᱤᱧ ᱫᱚ ᱟᱹᱰᱤ ᱫᱤᱱ ᱵᱷᱤᱰᱤᱭᱳ ᱠᱚᱨᱟᱣ ᱵᱚᱱᱫᱚ ᱦᱩᱭ ᱞᱮᱱᱟ, ᱢᱟᱱᱮ ᱟᱹᱰᱤ ᱫᱤᱱ ᱞᱤᱧ ᱵᱚᱱᱫᱚ ᱞᱮᱫ ᱛᱟᱦᱮᱸᱫ᱾ ᱚᱱᱟ ᱠᱷᱟᱹᱛᱤᱨ ᱟᱫᱚ ᱵᱷᱤᱭᱩᱡᱽ ᱠᱚᱦᱚᱸ ᱠᱚ ᱰᱟᱣᱩᱱ ᱞᱮᱱ ᱛᱟᱦᱮᱸᱫ᱾ ᱟᱨ ᱚᱱᱠᱟ ᱞᱮᱠᱟᱱ ᱤᱱᱴᱟᱨᱮᱥᱴᱤᱝ ᱵᱷᱤᱰᱤᱭᱳ ᱠᱚ ᱵᱟᱝ ᱵᱮᱱᱟᱣ ᱦᱩᱭᱩᱜ ᱠᱟᱱᱟ, ᱦᱚᱭᱛᱳ ᱚᱱᱟ ᱠᱷᱟᱹᱛᱤᱨ ᱵᱷᱤᱭᱩᱡᱽ ᱠᱚᱦᱚᱸ ᱵᱟᱹᱱᱩᱜᱼᱟ᱾ ᱠᱤᱱᱛᱩ ᱥᱟᱶᱛᱟ ᱥᱚᱢᱟᱡᱽ ᱡᱟᱛᱮ ᱵᱟᱧᱪᱟᱜ ᱢᱟ, ᱱᱟᱯᱟᱭᱚᱜ ᱢᱟ, ᱚᱱᱠᱟ ᱞᱮᱠᱟᱱᱟᱜ ᱜᱮ ᱵᱷᱤᱰᱤᱭᱳ ᱠᱚ ᱵᱮᱱᱟᱣ ᱦᱩᱭᱩᱜᱼᱟ, ᱦᱮᱸ ᱥᱮ᱾ ᱢᱤᱫ ᱫᱷᱟᱣ ᱠᱩᱠᱢᱩ ᱛᱤᱧ ᱧᱮᱞ ᱞᱮᱫ ᱛᱟᱦᱮᱸᱫ, ᱱᱚᱣᱟ ᱜᱷᱚᱴᱚᱱᱟ ᱦᱩᱭ ᱞᱟᱦᱟ, ᱱᱚᱣᱟ ᱱᱤᱨᱢᱚᱞᱟ ᱠᱤᱥᱠᱩ ᱛᱟᱹᱠᱤᱱᱟᱜ ᱡᱟᱦᱟᱸ ᱜᱷᱚᱴᱚᱱᱟ ᱱᱤᱛᱚᱜ ᱪᱟᱞᱟᱜ ᱠᱟᱱ, ᱦᱮᱸ ᱥᱮ, ᱱᱚᱣᱟ ᱦᱩᱭ ᱞᱟᱦᱟ ᱠᱩᱠᱢᱩ ᱛᱤᱧ ᱧᱮᱞ ᱞᱟᱜᱼᱟ ᱡᱮ ᱵᱷᱤᱭᱩᱡᱽ ᱠᱷᱟᱪᱮ ᱦᱮᱡ ᱟᱠᱟᱱ ᱛᱤᱧᱟᱹ ᱟᱨ ᱦᱚᱲ ᱥᱴᱨᱟᱭᱤᱠ ᱠᱚ ᱢᱮᱱ ᱞᱟᱹᱜᱤᱫ, ᱦᱮᱸ ᱥᱮ, ᱠᱚᱯᱤᱨᱟᱭᱤᱴ ᱥᱴᱨᱟᱭᱤᱠ᱾ ᱩᱱ ᱥᱚᱢᱚᱭ ᱟᱫᱚ ᱤᱧᱨᱮᱱ ᱮᱨᱟ ᱵᱟᱹᱧ ᱢᱮᱛᱟᱣᱟᱫᱮᱭᱟ ᱡᱮ ᱱᱚᱝᱠᱟ ᱠᱩᱠᱢᱩᱧ ᱧᱮᱞ ᱟᱠᱟᱫᱟ᱾ ᱟᱨ ᱛᱟᱦᱚᱞᱮ ᱱᱤᱛᱚᱜ ᱡᱟᱦᱟᱸ ᱨᱤᱭᱮᱞᱤᱴᱤ, ᱡᱟᱦᱟᱸ ᱜᱷᱚᱴᱚᱱᱟ ᱱᱤᱛᱚᱜ, ᱦᱚᱞᱟ ᱜᱮ ᱢᱤᱫᱴᱮᱱ ᱜᱤᱫᱟᱹᱨ ᱢᱮᱱ ᱠᱟᱜ ᱞᱤᱧᱟᱭ ᱡᱮ ᱦᱚᱸᱜᱼᱚ ᱱᱟ ᱡᱟᱦᱟᱸ ᱵᱷᱤᱰᱤᱭᱳ ᱵᱚᱱ ᱧᱮᱞ ᱧᱟᱢᱮᱫ, ᱞᱟᱹᱭᱫᱟᱭ ᱱᱚᱣᱟ ᱵᱷᱤᱰᱤᱭᱳ ᱢᱤᱭᱩᱴ ᱠᱟᱜ ᱢᱮ, ᱵᱟᱠᱷᱟᱱ ᱰᱤᱞᱤᱴ ᱠᱟᱜ ᱢᱮ, ᱵᱟᱠᱷᱟᱱ ᱠᱚᱯᱤᱨᱟᱭᱤᱴ ᱥᱴᱨᱟᱭᱤᱠ ᱞᱟᱝ ᱢᱟᱨᱟᱣ ᱫᱟᱲᱮᱭᱟᱵᱮᱱᱟ᱾ ᱟᱫᱚᱞᱤᱧ ᱫᱤᱥᱟᱹ ᱠᱮᱫᱟ ᱡᱮ ᱱᱚᱣᱟ ᱠᱩᱠᱢᱩ ᱢᱟ ᱥᱟᱹᱨᱤᱭᱮᱱᱟ᱾ ᱟᱹᱞᱤᱧ ᱞᱤᱧ ᱠᱩᱠᱢᱩ ᱞᱟᱜ ᱛᱟᱦᱮᱸᱫ ᱡᱮ ᱠᱚᱯᱤᱨᱟᱭᱤᱴ ᱠᱚ ᱮᱢᱟᱞᱤᱧ ᱞᱟᱹᱜᱤᱫ᱾ ᱟᱹᱞᱤᱧ ᱫᱚ ᱱᱚᱝᱠᱟᱞᱤᱧ ᱢᱚᱱᱮᱭᱮᱫ ᱛᱟᱦᱮᱸᱫ ᱡᱮ ᱵᱷᱤᱭᱩᱡᱽ ᱵᱟᱝ ᱠᱚ ᱵᱟᱹᱲᱛᱤᱜ ᱠᱟᱱᱟ, ᱛᱟᱦᱚᱞᱮ ᱚᱠᱚᱭ ᱫᱚ ᱠᱚᱯᱤᱨᱟᱭᱤᱴ ᱥᱴᱨᱟᱭᱤᱠ ᱮ ᱮᱢᱟᱢᱟ? ᱩᱱᱟᱹᱜ ᱵᱟᱹᱞᱤᱧ ᱢᱚᱱᱮ ᱠᱟᱫᱟ, ᱥᱤᱨᱤᱭᱟᱥ ᱵᱟᱹᱞᱤᱧ ᱦᱟᱛᱟᱣ ᱠᱟᱫᱟ ᱩᱱᱟᱹᱜ᱾ ᱡᱚᱠᱷᱚᱱ ᱥᱟᱹᱨᱤᱜᱮ ᱱᱚᱣᱟ ᱜᱷᱚᱴᱚᱱᱟ ᱜᱷᱚᱴᱟᱣᱱᱟ, ᱩᱱ ᱥᱚᱢᱚᱭ ᱟᱫᱚᱞᱤᱧ ᱢᱚᱱᱮᱭᱮᱫᱟ ᱡᱮ ᱵᱟᱝ, ᱥᱟᱹᱨᱤ ᱜᱮᱛᱚ ᱱᱚᱣᱟ ᱫᱚ ᱵᱟᱥᱛᱚᱵ ᱮᱱᱟ ᱱᱚᱣᱟ ᱠᱩᱠᱢᱩ ᱫᱚ᱾ ᱩᱱᱠᱤᱱ ᱵᱚᱭᱦᱟ ᱛᱟᱹᱠᱤᱱᱤᱧ ᱢᱮᱛᱟ ᱠᱤᱱᱟᱹ, ᱦᱚᱲ ᱨᱚᱲ ᱠᱤᱱ ᱵᱩᱡᱟ ᱥᱮ ᱵᱟᱝ ᱠᱤᱱ ᱵᱩᱡᱟ, ᱦᱤᱱᱫᱤ ᱛᱮᱠᱤᱱ ᱠᱚᱢᱮᱱᱴ ᱟᱠᱟᱫ ᱛᱟᱦᱮᱸᱫ, ᱧᱮᱞ ᱛᱟᱵᱚᱱ ᱯᱮ᱾ ᱚᱱᱠᱟ ᱠᱤᱱ ᱠᱚᱢᱮᱱᱴ ᱟᱠᱟᱫᱟ, ᱨᱤᱯᱞᱟᱭ ᱦᱚᱸᱞᱤᱧ ᱮᱢ ᱟᱠᱟᱫ ᱠᱤᱱ ᱛᱟᱦᱮᱸᱫ᱾ ᱢᱮᱛᱟ ᱞᱟᱜ ᱠᱤᱱ ᱛᱟᱦᱮᱸᱫ ᱞᱤᱧ ᱡᱮ ᱠᱚᱞ ᱵᱮᱱ, ऐसा वीडियो बड़ा बड़ा क्रिएटर में भी बनाया है। ये जो कॉल रिकॉर्ड का बात कर रहे हो भाई, ये कॉल रिकॉर्ड सभी ने लिया। ये जो कॉल रिकॉर्ड है ना, ये आपसे नहीं लिया मैंने, ठीक है, दूसरा लड़का से लिया, मतलब दूसरा चैनल से लिया था। लेकिन मेरे को समझ में आ गया, ये वीडियो आपने पहले बनाया था। तो कोई बात नहीं, मैं उस वीडियो को अनलिस्टेड कर दिया, बाद में पब्लिक करूँगा, क्योंकि अब मैं पब्लिक कर दूँगा तो मेरा व्यूज बढ़ेगा, है कि नहीं? व्यूज बढ़ेगा तो आपका हो सकता है डाउन होगा, है कि नहीं? तो इसलिए मैं बोल रहा हूँ, जितना भी मेरे सपोर्टर है, जितना भी सपोर्ट करते हो, तो उन लोगों को मैं बोलूँगा, ये जो यूट्यूब चैनल है, इसको सपोर्ट कीजिए, अच्छा अच्छा वीडियो डालता है, ठीक है। तो मैं तो उतना अच्छा वीडियो नहीं डाल सकता, क्योंकि मेरे को उतना वक्त नहीं मिलता है, ठीक है। तो इसलिए मैं वीडियो उतना अच्छा से नहीं बना सकता, तो इसलिए मेरे को सपोर्ट मत कीजिए। लेकिन कभी कभी अच्छा बनाऊंगा ना, तो तब मेरे को भी सपोर्ट करना, ठीक है। तो हर दिन तो मैं अच्छा नहीं बना सकता, क्योंकि मेरे को उतना टाइम नहीं मिलता है, वक्त लगता है, है कि नहीं? मैं ᱦᱚᱲ, ᱥᱟᱱᱛᱟᱲ ᱛᱤᱧ ᱞᱟᱹᱭᱮᱫ ᱛᱟᱵᱚᱱᱟ, ᱴᱷᱤᱠ ᱜᱮᱭᱟ᱾ ᱢᱟᱱᱮ ᱚᱱᱠᱟ ᱞᱮᱠᱟ ᱴᱟᱭᱤᱢ ᱠᱚ ᱵᱟᱝ ᱧᱟᱢᱚᱜᱼᱟ᱾ ᱥᱟᱱᱛᱟᱲ ᱥᱚᱢᱟᱡᱽ ᱱᱤᱭᱮ, ᱥᱟᱶᱛᱟ ᱱᱤᱭᱮ ᱜᱚᱨᱚᱡᱽ ᱫᱩᱞᱟᱹᱲ ᱢᱮᱱᱟᱜᱼᱟ, ᱚᱱᱟ ᱠᱷᱟᱹᱛᱤᱨ ᱜᱮ ᱵᱷᱤᱰᱤᱭᱳ ᱠᱚ ᱵᱮᱱᱟᱣ ᱠᱩᱨᱩᱢᱩᱴᱩᱭᱟᱹᱧ᱾ ᱟᱹᱞᱤᱧᱟᱜ ᱡᱟᱦᱟᱸ ᱠᱚᱱᱴᱮᱱᱴ ᱠᱟᱱᱟ ᱥᱮ ᱡᱟᱦᱟᱸ ᱴᱚᱯᱤᱠ ᱱᱤᱭᱮ ᱵᱷᱤᱰᱤᱭᱳ ᱠᱚᱞᱤᱧ ᱵᱮᱱᱟᱣᱟ, ᱡᱷᱚᱛᱚ ᱜᱮ ᱥᱟᱶᱛᱟ ᱥᱚᱢᱟᱡᱽ ᱡᱟᱛᱮ ᱵᱟᱧᱪᱟᱜ ᱢᱟᱱ, ᱱᱟᱯᱟᱭ ᱨᱮ ᱛᱟᱦᱮᱱ ᱛᱟᱵᱚᱱ ᱢᱟᱱ, ᱥᱟᱱᱟᱢ ᱥᱟᱱᱛᱟᱲ ᱠᱚ ᱡᱮᱢᱚᱱ ᱠᱚ ᱱᱟᱯᱟᱭᱚᱜ ᱛᱟᱵᱚᱱ ᱢᱟᱱ, ᱥᱚᱨᱮᱥᱚᱜ ᱛᱟᱵᱚᱱ ᱢᱟᱠᱚ, ᱚᱱᱠᱟ ᱞᱮᱠᱟᱱᱟᱜ ᱵᱷᱤᱰᱤᱭᱳ ᱜᱮ ᱵᱮᱱᱟᱣ ᱦᱩᱭᱩᱜᱼᱟ, ᱦᱮᱸ ᱥᱮ᱾ ᱟᱨ ᱡᱟᱦᱟᱸ ᱠᱚᱯᱤᱨᱟᱭᱤᱴ ᱥᱴᱨᱟᱭᱤᱠ ᱠᱤᱱ ᱢᱮᱱᱮᱫ ᱛᱟᱦᱮᱸᱫ, ᱚᱱᱟ ᱠᱟᱹᱴᱤᱡ ᱞᱤᱧ ᱢᱮᱱᱟᱜ ᱜᱮ᱾ ᱱᱤᱛᱚᱜ ᱫᱚ ᱥᱟᱱᱟᱢ ᱦᱚᱲ ᱜᱮ ᱠᱚᱯᱤᱨᱟᱭᱤᱴ ᱵᱷᱤᱰᱤᱭᱳ ᱠᱚ ᱛᱮᱭᱟᱨ ᱮᱫᱟ, ᱥᱟᱱᱟᱢ ᱦᱚᱲ ᱜᱮ᱾ ᱠᱤᱪᱷᱩ ᱦᱚᱲ ᱧᱮᱞ ᱠᱚᱵᱮᱱ, ᱥᱩᱫᱷᱩ ᱠᱚᱯᱤᱨᱟᱭᱤᱴ ᱠᱟᱛᱮᱫ ᱜᱮ ᱯᱚᱭᱥᱟ ᱠᱚ ᱠᱟᱢᱟᱣ ᱮᱫᱟ, ᱦᱮᱸ ᱥᱮ᱾ ᱛᱟᱦᱚᱞᱮ ᱟᱹᱞᱤᱧ ᱫᱚ ᱱᱚᱝᱠᱟ ᱫᱚ ᱵᱟᱹᱞᱤᱧ ᱢᱚᱱᱮᱭᱟ ᱡᱮ ᱦᱚᱲ ᱴᱷᱚᱠᱟᱣ ᱠᱟᱛᱮᱫ ᱟᱹᱞᱤᱧ ᱞᱤᱧ ᱪᱮᱛᱟᱱ ᱞᱤᱧ ᱨᱟᱠᱟᱵᱼᱟ, ᱦᱮᱸ ᱥᱮ ᱵᱟᱝ? ᱡᱚᱛᱚᱴᱟ ᱪᱮᱥᱴᱟᱭ ᱦᱩᱭᱩᱜᱼᱟ, ᱱᱤᱡᱮᱨᱟᱜ ᱠᱷᱚᱢᱚᱛᱟ ᱛᱮ ᱠᱚᱨᱟᱣ ᱦᱩᱭᱩᱜᱼᱟ, ᱟᱨ ᱵᱩᱫᱽᱫᱷᱤ ᱦᱚᱸ ᱞᱟᱜᱟᱣ ᱞᱟᱹᱠᱛᱤ ᱢᱮᱱᱟᱜᱼᱟ᱾ ᱟᱞᱮ ᱫᱚ ᱥᱟᱶᱛᱟ ᱥᱚᱢᱟᱡᱽ ᱱᱤᱭᱮ ᱞᱮ ᱠᱟᱹᱢᱤᱭᱮᱫ ᱛᱟᱵᱚᱱᱟ, ᱟᱯᱮ ᱠᱚᱦᱚᱸ ᱟᱹᱰᱤᱜᱟᱱ ᱦᱚᱲ ᱜᱮᱯᱮ ᱠᱟᱹᱢᱤᱭᱮᱫ ᱛᱟᱵᱚᱱᱟ, ᱦᱮᱸ ᱥᱮ᱾ ᱠᱤᱱᱛᱩ ᱟᱞᱮ ᱡᱟᱦᱟᱸ ᱥᱟᱶᱛᱟ ᱥᱚᱢᱟᱡᱽ ᱱᱤᱭᱮ ᱠᱚᱞᱮ ᱠᱟᱹᱢᱤᱭᱮᱫᱟ, ᱩᱱᱠᱩ ᱠᱚᱣᱟᱜ ᱫᱚ ᱩᱱᱟᱹᱜ ᱵᱷᱤᱭᱩᱡᱽ ᱵᱟᱝ ᱪᱟᱞᱟᱜ ᱜᱮᱭᱟ, ᱩᱱᱟᱹᱜ ᱵᱷᱤᱭᱩᱡᱽ ᱵᱟᱝ ᱪᱟᱞᱟᱜᱼᱟ, ᱦᱚᱲ ᱠᱚᱦᱚᱸ ᱵᱟᱝ ᱠᱚ ᱧᱮᱞᱟ, ᱩᱱᱟᱹᱜ ᱤᱱᱴᱟᱨᱮᱥᱴᱮᱰ ᱵᱟᱹᱱᱩᱜ ᱛᱟᱠᱚᱣᱟ᱾ ᱠᱤᱱᱛᱩ ᱛᱟᱨ ᱢᱚᱫᱽᱫᱷᱮ ᱱᱚᱝᱠᱟᱱᱟᱜ ᱵᱷᱤᱰᱤᱭᱳ ᱦᱚᱸ ᱟᱯᱞᱳᱰ ᱞᱟᱹᱠᱛᱤ ᱢᱮᱱᱟᱜᱼᱟ᱾ ᱚᱱᱟ ᱪᱮᱫᱟᱜ ᱞᱟᱹᱠᱛᱤ ᱢᱮᱱᱟᱜᱼᱟ? ᱠᱟᱨᱚᱱ ᱫᱚ ᱦᱩᱭᱩᱜ ᱠᱟᱱᱟ, ᱵᱷᱤᱭᱩᱡᱽ ᱵᱟᱠᱷᱟᱱ ᱰᱟᱣᱩᱱᱚᱜᱼᱟ, ᱤᱱᱴᱟᱨᱮᱥᱴ ᱦᱚᱲ ᱵᱟᱝ ᱛᱟᱦᱮᱱ ᱛᱟᱠᱚᱣᱟ᱾ ᱛᱚ ᱚᱱᱟ ᱠᱷᱟᱹᱛᱤᱨ ᱥᱟᱱᱟᱢ ᱞᱮᱠᱟᱱᱟᱜ ᱜᱮ ᱢᱮᱥᱟᱞ ᱠᱟᱛᱮᱫ ᱠᱚᱨᱟᱣ ᱦᱩᱭᱩᱜ ᱠᱟᱱᱟ, ᱵᱟᱠᱷᱟᱱ ᱫᱚ ᱡᱟᱹᱥᱛᱤ ᱜᱮ ᱥᱟᱶᱛᱟ ᱥᱚᱢᱟᱡᱽ ᱱᱤᱭᱮ ᱜᱮ ᱵᱮᱱᱟᱣ ᱦᱩᱭᱩᱜᱼᱟ, ᱡᱟᱦᱟᱱᱟᱜ ᱥᱤᱠᱷᱱᱟᱹᱛ ᱧᱟᱢ ᱞᱮᱠᱟᱱᱟᱜ ᱵᱷᱤᱰᱤᱭᱳ ᱜᱮ ᱛᱮᱭᱟᱨ ᱦᱩᱭᱩᱜᱼᱟ, ᱦᱮᱸ ᱥᱮ᱾ ᱚᱠᱛᱚ ᱠᱚ ᱚᱱᱠᱟ ᱞᱮᱠᱟ ᱵᱟᱝ ᱧᱟᱢᱚᱜᱼᱟ ᱵᱷᱤᱰᱤᱭᱳ ᱠᱚ ᱵᱮᱱᱟᱣ ᱨᱮᱱᱟᱜ, ᱛᱚᱵᱩ ᱨᱮᱦᱚᱸ ᱢᱤᱫᱴᱮᱱ ᱡᱳᱥ ᱢᱮᱱᱟᱜᱼᱟ, ᱤᱪᱪᱷᱟᱹ ᱢᱮᱱᱟᱜᱼᱟ, ᱥᱟᱶᱛᱟ ᱥᱚᱢᱟᱡᱽ ᱞᱟᱹᱜᱤᱫ ᱜᱚᱨᱚᱡᱽ ᱫᱩᱞᱟᱹᱲ ᱢᱮᱱᱟᱜᱼᱟ᱾ ᱚᱱᱟ ᱠᱷᱟᱹᱛᱤᱨ ᱜᱮ ᱡᱟᱦᱟᱸ ᱛᱤᱱᱟᱹᱜ ᱚᱠᱛᱚ ᱠᱩᱲᱟᱹᱜ ᱟᱱᱴᱟᱜ ᱵᱮᱱᱟᱣ ᱦᱩᱭᱩᱜᱼᱟ ᱵᱷᱤᱰᱤᱭᱳ ᱫᱚ᱾ ᱥᱮᱛᱟᱜ ᱨᱮ ᱠᱟᱹᱢᱤ ᱪᱟᱞᱟᱜ ᱦᱩᱭᱩᱜᱼᱟ, 6ᱴᱟ ᱨᱮ ᱩᱰᱩᱠᱚᱜ ᱦᱩᱭᱩᱜᱼᱟ ᱠᱟᱹᱢᱤ, 6ᱴᱟ ᱠᱷᱚᱱ ᱡᱚᱭᱮᱱ ᱦᱩᱭᱩᱜᱼᱟ ᱠᱟᱹᱢᱤ, 6ᱴᱟ ᱠᱷᱚᱱ ᱥᱮᱭ ᱟᱹᱭᱩᱵ 8ᱴᱟ ᱪᱷᱩᱴᱤ ᱦᱩᱭᱩᱜᱼᱟ᱾ ᱵᱟᱠᱷᱟᱱ ᱫᱚ ᱚᱠᱟ ᱚᱠᱟ ᱥᱚᱢᱚᱭ ᱫᱚ 7ᱴᱟ ᱨᱮ ᱡᱚᱭᱮᱱ ᱦᱩᱭᱩᱜᱼᱟ, 7ᱴᱟ ᱠᱷᱚᱱ 9ᱴᱟ ᱫᱷᱟᱹᱵᱤᱡ ᱠᱟᱹᱢᱤ ᱦᱩᱭᱩᱜᱼᱟ, ᱟᱹᱭᱩᱵ 9ᱴᱟ᱾ ᱛᱟᱦᱚᱞᱮ 14 ᱜᱷᱚᱱᱴᱟ ᱚᱸᱰᱮ ᱜᱮ ᱠᱟᱴᱟᱣ ᱦᱩᱭᱩᱜ ᱠᱟᱱᱟ ᱠᱟᱹᱢᱤ ᱡᱟᱭᱜᱟ ᱨᱮᱜᱮ᱾ ᱦᱮᱡ ᱠᱟᱛᱮ ᱟᱨᱚ ᱵᱷᱤᱰᱤᱭᱳ ᱮᱰᱤᱴᱤᱝ ᱦᱩᱭᱩᱜᱼᱟ, ᱵᱮᱱᱟᱣ ᱦᱩᱭᱩᱜᱼᱟ, ᱚᱱᱟ ᱠᱚ ᱴᱟᱭᱤᱢ ᱢᱚᱫᱽᱫᱷᱮ ᱨᱮᱜᱮ 11ᱴᱟ, 11:30ᱴᱟ ᱫᱷᱟᱹᱵᱤᱡ ᱮᱰᱤᱴᱤᱝ ᱵᱮᱱᱟᱣ ᱦᱩᱭᱩᱜᱼᱟ᱾ ᱡᱟᱹᱯᱤᱫ ᱟᱨᱚ 3 ᱥᱮᱫ ᱡᱟᱹᱯᱤᱫ ᱦᱩᱭᱩᱜᱼᱟ᱾ ᱡᱟᱹᱯᱤᱫ ᱠᱟᱛᱮ ᱟᱨᱚ ᱥᱮᱛᱟᱜ ᱨᱮ ᱟᱨᱚ ᱠᱟᱹᱢᱤ ᱡᱚᱭᱮᱱ ᱦᱩᱭᱩᱜᱼᱟ᱾ ᱠᱟᱨᱚᱱ ᱫᱚ ᱦᱩᱭᱩᱜ ᱠᱟᱱᱟ ᱥᱚᱝᱥᱟᱨ ᱪᱟᱞᱟᱣ ᱦᱩᱭᱩᱜ ᱠᱟᱱᱟ, ᱥᱚᱝᱥᱟᱨ ᱢᱮᱱᱴᱮᱱ ᱦᱩᱭᱩᱜ ᱠᱟᱱᱟ, ᱦᱮᱸ ᱥᱮ᱾ ᱛᱟᱨᱯᱚᱨ ᱚᱱᱟ ᱢᱚᱫᱽᱫᱷᱮ ᱨᱮᱜᱮ ᱮᱨᱟ ᱢᱮᱱᱟᱭ ᱛᱟᱹᱞᱤᱧᱟ, ᱮᱨᱟ ᱦᱚᱸ ᱠᱟᱹᱴᱤᱡ ᱢᱳᱵᱟᱭᱤᱞ ᱞᱤᱧ ᱮᱢᱟᱭᱟ᱾ ᱠᱟᱨᱚᱱ ᱫᱚ ᱦᱩᱭᱩᱜ ᱠᱟᱱᱟ ᱩᱱᱤ ᱦᱚᱸ ᱧᱮᱞ ᱥᱟᱱᱟᱭᱮ ᱜᱮᱭᱟ ᱢᱳᱵᱟᱭᱤᱞ ᱠᱚ, ᱢᱳᱵᱟᱭᱤᱞ ᱠᱚ ᱵᱟᱝ ᱮᱢ ᱞᱮᱠᱷᱟᱱ ᱫᱚ ᱩᱱᱤ ᱦᱚᱸᱛᱚ ᱢᱚᱱᱮ ᱠᱚ ᱠᱷᱟᱨᱟᱯᱚᱜ ᱛᱟᱭᱟ᱾ ᱛᱚ ᱩᱱᱤ ᱠᱷᱩᱥᱤ ᱦᱚᱪᱚ ᱞᱟᱹᱜᱤᱫ ᱢᱳᱵᱟᱭᱤᱞ ᱦᱚᱸ ᱠᱟᱹᱴᱤᱡ ᱮᱢᱟᱭ ᱦᱩᱭᱩᱜᱼᱟ᱾ ᱚᱠᱟ ᱚᱠᱟ ᱥᱚᱢᱚᱭ ᱟᱹᱞᱤᱧ ᱢᱤᱫ ᱥᱟᱶ ᱛᱮᱦᱚᱸ ᱞᱤᱧ ᱧᱮᱞᱟ, ᱠᱟᱨᱚᱱ ᱫᱚ ᱦᱩᱭᱩᱜ ᱠᱟᱱᱟ ᱢᱤᱫ ᱥᱟᱶᱛᱮ ᱧᱮᱞ ᱞᱮᱠᱷᱟᱱ ᱫᱚ ᱵᱟᱱᱟ ᱦᱚᱲ ᱠᱟᱹᱴᱤᱡ ᱠᱷᱩᱥᱤ ᱨᱮᱵᱮᱱ ᱛᱟᱦᱮᱱᱟ, ᱦᱮᱸ ᱥᱮ᱾ ᱚᱱᱟ ᱠᱷᱟᱹᱛᱤᱨ ᱜᱮ ᱢᱤᱫ ᱥᱟᱶ ᱛᱮᱦᱚᱸ ᱞᱤᱧ ᱧᱮᱞ ᱜᱮᱭᱟ, ᱢᱟᱱᱮ ᱵᱮᱥᱤ ᱜᱷᱟᱹᱲᱤᱡ ᱫᱚ ᱵᱟᱝ, ᱡᱟᱜᱮ 2-5 ᱢᱤᱱᱤᱴ ᱜᱟᱱ᱾ ᱛᱟᱨᱯᱚᱨᱮ ᱮᱴᱟᱜ ᱟᱨᱚ ᱠᱟᱹᱢᱤ, ᱵᱷᱤᱰᱤᱭᱳ ᱠᱚᱧ ᱛᱮᱭᱟᱨᱟ ᱤᱧ ᱫᱚ᱾ ᱳᱭ 1ᱴᱟ 2ᱴᱟ ᱥᱮᱫ ᱚᱠᱛᱚ ᱧᱟᱢᱚᱜᱼᱟ, ᱢᱟᱱᱮ 1ᱴᱟ ᱠᱷᱚᱱ 3ᱴᱟ ᱫᱷᱟᱹᱵᱤᱡ 2 ᱜᱷᱚᱱᱴᱟ ᱴᱟᱭᱤᱢ ᱧᱟᱢᱚᱜᱼᱟ᱾ 2 ᱜᱷᱚᱱᱴᱟ ᱴᱟᱭᱤᱢ ᱧᱟᱢᱚᱜᱼᱟ, ᱚᱱᱟ ᱨᱮᱜᱮ ᱛᱩᱯᱩ ᱢᱮᱱᱟᱜᱼᱟ, ᱡᱚᱢ ᱢᱮᱱᱟᱜᱼᱟ, ᱟᱨ ᱵᱷᱤᱰᱤᱭᱳ ᱛᱮᱭᱟᱨ ᱦᱩᱭᱩᱜᱼᱟ᱾ ᱮᱴᱟᱜ ᱜᱤᱫᱽᱨᱟᱹ ᱫᱚ ᱱᱤᱛᱚᱜ 1ᱴᱟ ᱠᱷᱚᱱ 2ᱴᱟ ᱫᱷᱟᱹᱵᱤᱡ ᱫᱚ ᱩᱱᱠᱩ ᱛᱩᱯᱩᱱᱟᱠᱚ, ᱡᱚᱢᱟᱠᱚ, ᱡᱟᱹᱯᱤᱫᱟᱠᱚ᱾ ᱛᱚ ᱚᱱᱟ ᱴᱟᱭᱤᱢ ᱨᱮᱜᱮ ᱱᱤᱛᱚᱜ ᱵᱷᱤᱰᱤᱭᱳ ᱛᱮᱭᱟᱨ ᱦᱩᱭᱩᱜᱼᱟ᱾ ᱟᱹᱞᱤᱧ ᱫᱚ ᱵᱷᱤᱰᱤᱭᱳ ᱞᱤᱧ ᱛᱮᱭᱟᱨᱟ᱾ ᱱᱚᱝᱠᱟ ᱠᱟᱛᱮ ᱜᱮ ᱪᱟᱞᱟᱣ ᱤᱫᱤ ᱦᱩᱭᱩᱜ ᱠᱟᱱᱟ᱾ ᱛᱚ ᱢᱮᱦᱱᱚᱛ ᱛᱚ ᱢᱮᱦᱱᱚᱛ ᱜᱮ ᱦᱩᱭᱩᱜ ᱠᱟᱱᱟ᱾ ᱛᱟᱨᱯᱚᱨᱮ ᱱᱚᱝᱠᱟ ᱯᱷᱮᱥᱵᱩᱠ ᱨᱮᱱᱟᱜ ᱮᱠᱟᱣᱩᱱᱴ ᱛᱟᱦᱮᱸ ᱠᱟᱱᱟ, ᱚᱱᱟ ᱦᱚᱸ ᱱᱤᱛᱚᱜ ᱫᱚ ᱚᱠᱟᱭᱮᱱ ᱪᱚᱝ ᱜᱟᱭᱚᱵ ᱮᱱᱟ᱾ ᱢᱤᱫᱴᱮᱱ ᱛᱟᱦᱮᱸ ᱠᱟᱱ ᱜᱮᱭᱟ, ᱢᱟᱱᱮ ᱠᱷᱟᱪᱮ ᱵᱷᱤᱭᱩᱡᱽ ᱪᱟᱞᱟᱣ ᱞᱮᱱᱟ, 5000 ᱯᱷᱚᱞᱳᱣᱟᱨ ᱚᱱᱠᱟ ᱠᱚ ᱛᱟᱦᱮᱸ ᱠᱟᱱᱟ᱾ ᱚᱱᱟ ᱦᱚᱸ ᱤᱱᱠᱟᱢ ᱫᱚ ᱵᱟᱝ ᱦᱩᱭ ᱠᱟᱱ ᱛᱟᱦᱮᱸᱫ, ᱚᱱᱟ ᱦᱚᱸ ᱚᱠᱟᱭᱮᱱ ᱪᱚᱝ, ᱥᱴᱨᱟᱜᱮᱞ ᱦᱩᱭ ᱞᱮᱱᱟ ᱚᱱᱟ ᱨᱮᱦᱚᱸ᱾ ᱟᱨ ᱢᱤᱫᱴᱮᱱ ᱤᱭᱩᱴᱩᱵᱽ ᱪᱮᱱᱮᱞ ᱢᱮᱱᱟᱜᱼᱟ, ᱥᱟᱹᱨᱤ ᱫᱷᱚᱨᱚᱢ ᱠᱩᱱᱟᱹᱢᱤ ᱢᱮᱱᱛᱮ, ᱚᱱᱟ ᱦᱚᱸ 1500 ᱜᱟᱱ ᱥᱟᱵᱥᱠᱨᱟᱭᱵᱟᱨ ᱢᱮᱱᱟᱜ ᱠᱚᱣᱟ ᱟᱨ ᱵᱚᱱᱫᱚ ᱠᱟᱛᱮ ᱢᱮᱱᱟᱜᱼᱟ, ᱚᱱᱟ ᱦᱚᱸ ᱵᱟᱝ ᱪᱟᱞᱟᱣ ᱜᱟᱱᱚᱜ ᱠᱟᱱᱟ, ᱢᱚᱱᱤᱴᱟᱭᱡᱮᱥᱚᱱ ᱦᱚᱸ ᱵᱟᱝ ᱦᱩᱭ ᱠᱟᱱᱟ ᱚᱱᱟ ᱫᱚ᱾ ᱛᱟᱦᱚᱞᱮ ᱥᱴᱨᱟᱜᱮᱞ ᱢᱟ ᱥᱴᱨᱟᱜᱮᱞ ᱦᱩᱭᱩᱜ ᱠᱟᱱ ᱜᱮᱭᱟ, ᱠᱤᱱᱛᱩ ᱚᱱᱠᱟ ᱞᱮᱠᱟ ᱯᱷᱚᱞᱟᱯᱷᱚᱞ ᱵᱟᱝ ᱧᱟᱢ ᱦᱩᱭᱩᱜ ᱠᱟᱱᱟ᱾ ᱟᱨ ᱵᱟᱝ ᱧᱟᱢ ᱨᱮᱦᱚᱸ ᱟᱫᱚ ᱫᱤᱥᱚᱢ ᱦᱚᱲ ᱠᱚ ᱩᱨᱩᱢᱟᱹᱱᱤᱡ ᱠᱟᱱᱟ, ᱚᱱᱟᱜᱮ ᱟᱹᱰᱤ ᱢᱟᱨᱟᱝ᱾ ᱛᱚ ᱚᱱᱟ ᱠᱷᱟᱹᱛᱤᱨ ᱞᱤᱧ ᱢᱮᱱᱟ, ᱡᱟᱦᱟᱸᱭ ᱜᱮ ᱡᱩᱫᱤ ᱥᱟᱶᱛᱟ ᱥᱚᱢᱟᱡᱽ ᱱᱤᱭᱮ ᱜᱚᱨᱚᱡᱽ ᱫᱩᱞᱟᱹᱲ ᱛᱟᱦᱮᱱ ᱛᱟᱵᱚᱱᱟ, ᱦᱮᱡ ᱫᱟᱲᱮᱭᱟᱜᱼᱟ ᱯᱮ, ᱞᱟᱭᱤᱵᱷ ᱠᱚᱨᱮ ᱯᱮ ᱡᱚᱯᱲᱟᱣ ᱫᱟᱲᱮᱭᱟᱜᱼᱟ, ᱦᱮᱸ ᱥᱮ ᱵᱟᱝ? ᱟᱨ ᱜᱟᱯᱟᱱᱚᱜ ᱦᱟᱸᱜ ᱢᱤᱫ ᱵᱷᱤᱰᱤᱭᱳ ᱟᱹᱜᱩᱭ ᱦᱩᱭᱩᱜᱼᱟ, ᱥᱟᱭᱮᱱᱥ ᱵᱷᱟᱨᱥᱮᱥ ᱵᱚᱸᱜᱟ ᱫᱟᱲᱮ᱾ ᱛᱚ ᱱᱚᱣᱟ ᱟᱹᱜᱩ ᱞᱟᱹᱠᱛᱤ ᱠᱟᱱᱟ ᱢᱚᱱᱮ ᱠᱮᱫᱟᱞᱤᱧ, ᱠᱟᱨᱚᱱ ᱫᱚ ᱦᱩᱭᱩᱜ ᱠᱟᱱᱟ ᱵᱚᱸᱜᱟ ᱵᱩᱨᱩ ᱠᱷᱚᱱ ᱯᱟᱹᱛᱭᱟᱹᱣ ᱪᱟᱵᱟᱜ ᱞᱮᱠᱟᱱᱟᱜ ᱵᱷᱤᱰᱤᱭᱳ ᱢᱤᱫ ᱤᱭᱟᱹ ᱦᱩᱭ ᱠᱟᱱᱟ, ᱟᱯᱞᱳᱰ ᱦᱩᱭ ᱠᱟᱱᱟ᱾ ᱛᱚ ᱚᱱᱟ ᱠᱷᱟᱹᱛᱤᱨ ᱱᱚᱣᱟ ᱵᱷᱤᱰᱤᱭᱳ ᱟᱹᱜᱩᱭ ᱦᱩᱭᱩᱜᱼᱟ, ᱡᱮ ᱵᱚᱸᱜᱟ ᱵᱩᱨᱩᱣᱟᱜ ᱫᱟᱲᱮ ᱢᱮᱱᱟᱜᱼᱟ ᱥᱮ ᱵᱟᱹᱱᱩᱜᱼᱟ, ᱚᱱᱟ ᱠᱚ ᱵᱟᱨᱮᱛᱮ ᱟᱨ ᱥᱟᱭᱮᱱᱥ ᱵᱟᱨᱮᱛᱮ ᱨᱚᱯᱚᱲ ᱦᱩᱭᱩᱜᱼᱟ᱾ ᱫᱮᱵᱽᱨᱟᱡᱽ ᱥᱚᱨᱮᱱ ᱟᱨ ᱱᱤᱨᱢᱚᱞᱟ ᱠᱤᱥᱠᱩ ᱛᱟᱹᱠᱤᱱ ᱱᱚᱣᱟ ᱜᱮᱞᱤᱧ ᱢᱮᱛᱟ ᱠᱤᱱᱟᱹ, ᱟᱵᱮᱱ ᱛᱟᱞᱟᱨᱮ ᱪᱮᱫ ᱥᱚᱢᱚᱥᱥᱟ ᱦᱩᱭ ᱠᱟᱱᱟ ᱚᱱᱟ ᱫᱚ ᱵᱟᱝᱞᱮ ᱵᱟᱲᱟᱭᱟ, ᱠᱤᱱᱛᱩ ᱟᱵᱮᱱ ᱡᱩᱫᱤ ᱱᱚᱣᱟ ᱠᱚᱱᱴᱟᱠᱴ ᱠᱟᱛᱮ ᱡᱩᱫᱤ ᱵᱮᱱ ᱞᱟᱹᱭ ᱫᱟᱲᱮᱭᱟᱜᱼᱟ ᱟᱵᱮᱱᱟᱜ ᱪᱮᱫ ᱥᱚᱢᱚᱥᱥᱟ, ᱚᱱᱟ ᱥᱚᱢᱟᱫᱷᱟᱱ ᱨᱮᱱᱟᱜ ᱵᱚᱱ ᱠᱩᱨᱩᱢᱩᱴᱩᱭᱟ᱾ ᱮᱸᱰᱮᱠᱷᱟᱱ ᱫᱚ ᱟᱹᱞᱤᱧ ᱫᱚ ᱱᱚᱣᱟ ᱞᱤᱧ ᱵᱟᱲᱟᱭᱟ, ᱡᱟᱦᱟᱱᱟᱜ ᱜᱮᱵᱚᱱ ᱠᱚᱨᱟᱣᱟ ᱚᱱᱟᱨᱮ ᱡᱮᱢᱚᱱ ᱠᱳᱱᱳ ᱠᱷᱩᱫ ᱠᱷᱩᱫ, ᱢᱚᱱᱮᱨᱮ ᱠᱷᱩᱫ ᱠᱷᱩᱫ ᱵᱟᱝ ᱛᱟᱦᱮᱱ ᱢᱟ᱾ ᱡᱟᱦᱟᱱᱟᱜ ᱜᱮᱢ ᱠᱚᱨᱟᱣ ᱠᱟᱫᱟ ᱢᱚᱱᱮᱨᱮ ᱡᱮᱢᱚᱱ ᱠᱞᱤᱭᱟᱨ ᱛᱟᱦᱮᱱ ᱢᱟ, ᱡᱟᱦᱟᱸ ᱦᱩᱭᱱᱟ ᱵᱷᱟᱞᱮ ᱜᱮ ᱦᱩᱭᱱᱟ, ᱚᱠᱟ ᱨᱮᱦᱚᱸ ᱠᱷᱩᱫ ᱵᱟᱹᱱᱩᱜᱼᱟ, ᱦᱮᱸ ᱥᱮ? ᱛᱚ ᱯᱟᱨᱯᱷᱮᱠᱴ ᱵᱷᱟᱵᱽᱛᱮ ᱠᱚᱨᱟᱣ ᱦᱩᱭᱩᱜᱼᱟ, ᱡᱟᱦᱟᱱᱟᱜ ᱜᱮ ᱠᱚᱨᱟᱣ ᱦᱩᱭᱩᱜ ᱠᱟᱱᱟ ᱯᱟᱨᱯᱷᱮᱠᱴ ᱵᱷᱟᱵᱽᱛᱮ ᱠᱚᱨᱟᱣ ᱦᱩᱭᱩᱜᱼᱟ᱾ ᱠᱳᱱᱳ ᱨᱮ ᱚᱱᱟᱨᱮ ᱠᱚᱥᱴᱚ ᱦᱚᱸ ᱵᱟᱝ ᱧᱟᱢᱚᱜᱼᱟ, ᱠᱳᱱᱳ ᱫᱩᱠᱠᱷᱚ ᱦᱚᱸ ᱵᱟᱝ ᱧᱟᱢᱚᱜᱼᱟ, ᱮᱢᱚᱱ ᱵᱷᱟᱵᱽᱛᱮ ᱥᱚᱢᱟᱫᱷᱟᱱ ᱦᱩᱭᱩᱜᱼᱟ, ᱥᱚᱴᱷᱤᱠ ᱥᱚᱢᱟᱫᱷᱟᱱ ᱦᱩᱭᱩᱜᱼᱟ᱾ ᱡᱟᱦᱟᱸᱛᱮ ᱠᱷᱩᱥᱤ ᱵᱩᱡᱷᱟᱹᱜᱼᱟ, ᱨᱟᱹᱥᱠᱟᱹ ᱵᱩᱡᱷᱟᱹᱜᱼᱟ, ᱵᱷᱟᱞᱮ ᱵᱩᱡᱷᱟᱹᱜᱼᱟ᱾ ᱛᱚ ᱢᱚᱱᱮ ᱨᱮ ᱠᱚᱥᱴᱚ ᱠᱟᱛᱮ ᱫᱚ ᱛᱤᱱ ᱫᱤᱱ ᱵᱟᱧᱪᱟᱣ ᱛᱟᱦᱮᱸ ᱜᱟᱱᱚᱜᱼᱟ, ᱦᱮᱸ ᱥᱮ ᱵᱟᱝ? ᱪᱮᱫ ᱡᱤᱱᱤᱥ ᱨᱮᱦᱚᱸ ᱠᱷᱩᱫ ᱡᱮᱢᱚᱱ ᱵᱟᱝ ᱛᱟᱦᱮᱱ ᱢᱟ, ᱱᱚᱝᱠᱟ ᱞᱮᱠᱟ ᱵᱷᱟᱵᱛᱮ ᱥᱚᱢᱟᱫᱷᱟᱱ ᱦᱩᱭᱩᱜᱼᱟ᱾ ᱛᱚ ᱚᱱᱟ ᱠᱷᱟᱹᱛᱤᱨ ᱞᱤᱧ ᱢᱮᱱᱟ, ᱟᱵᱮᱱ ᱛᱟᱞᱟᱨᱮ ᱛᱤᱱᱟᱹᱜ ᱴᱟ ᱮᱴᱠᱮᱴᱚᱬᱮ ᱦᱩᱭ ᱠᱟᱱᱟ, ᱱᱚᱣᱟ ᱡᱩᱫᱤ ᱵᱮᱱ ᱞᱟᱹᱭ ᱫᱟᱲᱮᱭᱟᱜᱼᱟ, ᱮᱸᱰᱮᱠᱷᱟᱱ ᱫᱚ ᱚᱱᱟ ᱨᱮᱱᱟᱜ ᱥᱚᱢᱟᱫᱷᱟᱱ ᱨᱮᱱᱟᱜ ᱵᱚᱱ ᱠᱩᱨᱩᱢᱩᱴᱩ ᱫᱟᱲᱮᱭᱟᱜᱼᱟ᱾ ᱢᱚᱱᱮᱨᱮ ᱠᱷᱩᱫ ᱠᱷᱩᱫ ᱫᱚᱦᱚ ᱠᱟᱛᱮ ᱫᱚ ᱡᱤᱭᱚᱱ ᱟᱞᱚᱵᱮᱱ ᱠᱷᱟᱸᱰᱟᱣᱟ᱾ ᱡᱟᱜᱮ ᱰᱤᱥᱤᱥᱮᱱ ᱦᱩᱭᱩᱜ ᱠᱟᱱᱟ, ᱵᱷᱟᱜᱮ ᱜᱮ ᱰᱤᱥᱤᱥᱮᱱ ᱦᱩᱭᱩᱜ ᱠᱟᱱᱟ, ᱠᱤᱱᱛᱩ ᱠᱟᱨᱚᱱ ᱫᱚ ᱱᱚᱣᱟ ᱠᱟᱛᱷᱟ ᱪᱮᱫᱟᱜ ᱞᱤᱧ ᱢᱮᱱᱫᱟ, ᱢᱤᱫᱴᱮᱱ ᱵᱷᱤᱰᱤᱭᱳ ᱵᱚᱱ ᱧᱮᱞ ᱞᱮᱜᱮ᱾ ᱪᱚᱞᱚ᱾ ᱚᱠᱟ ᱞᱮᱠᱟ ᱨᱮᱞᱤᱧ ᱛᱟᱦᱮᱱᱟ, ᱚᱱᱟ ᱢᱟᱲᱟᱝ ᱵᱚᱱ ᱠᱟᱛᱷᱟᱭᱟ᱾ ᱮᱱᱠᱷᱟᱱ ᱚᱱᱟ ᱡᱤᱱᱤᱥ ᱜᱮ ᱡᱩᱫᱤ ᱵᱟᱭ ᱦᱩᱭᱩᱜ ᱠᱟᱱᱟ, ᱮᱱᱠᱷᱟᱱ ᱟᱹᱞᱤᱧ ᱞᱤᱧ ᱟᱹᱲᱤᱥᱚᱜᱼᱟ ᱪᱮ ᱵᱟᱹᱞᱤᱧ ᱟᱹᱲᱤᱥᱚᱜᱼᱟ? ᱢᱤᱫ ᱥᱮᱨᱢᱟ ᱟᱹᱞᱤᱧᱟᱜ ᱦᱟᱲᱟᱢ ᱵᱩᱲᱦᱤ ᱥᱟᱹᱜᱟᱹᱭ ᱜᱮ ᱵᱟᱹᱪᱩᱜ ᱟᱱᱟ᱾ ᱪᱤᱞᱤ ᱠᱟᱱᱟᱞᱤᱧ ᱟᱹᱞᱤᱧ ᱫᱚ? ᱢᱮᱱ ᱢᱮᱱ ᱛᱮᱞᱤᱧ ᱢᱮᱱ ᱵᱷᱟᱜᱟᱣ ᱮᱱᱟ, ᱜᱟᱨᱰᱤᱭᱟᱱ, ᱟᱭᱳ ᱵᱟᱵᱟ, ᱦᱟᱛᱚᱢ ᱠᱩᱢᱟᱹᱝ, ᱢᱮᱱ ᱵᱷᱟᱜᱟᱣ ᱮᱱᱟᱞᱤᱧ᱾ ᱟᱯᱮ ᱯᱟᱞᱮᱱ ᱱᱚᱝᱠᱟ ᱯᱮ ᱛᱟᱦᱮᱱ ᱠᱟᱱᱟ, ᱟᱹᱞᱤᱧ ᱫᱚ ᱵᱟᱹᱞᱤᱧ ᱛᱟᱦᱮᱸ ᱫᱟᱲᱮᱭᱟᱜᱼᱟ ᱮᱨᱟ ᱵᱟᱝᱠᱷᱟᱱ ᱫᱚ᱾ ᱟᱯᱮ ᱯᱟᱞᱮᱱ ᱱᱚᱝᱠᱟ ᱯᱮ ᱛᱟᱦᱮᱱ ᱠᱟᱱᱟ, ᱟᱹᱞᱤᱧ ᱫᱚ ᱵᱟᱹᱞᱤᱧ ᱛᱟᱦᱮᱸ ᱫᱟᱲᱮᱭᱟᱜᱼᱟ ᱮᱨᱟ ᱵᱟᱝᱠᱷᱟᱱ ᱫᱚ᱾ ᱱᱚᱣᱟ ᱫᱚ ᱥᱟᱹᱨᱤ ᱠᱟᱛᱷᱟ ᱠᱟᱱᱟ᱾ ᱟᱸᱡᱚᱢ ᱠᱮᱫ ᱜᱮᱭᱟᱵᱚᱱ, ᱫᱮᱵᱽᱨᱟᱡᱽ ᱜᱚᱢᱠᱮ ᱛᱟᱹᱠᱤᱱ ᱫᱚ ᱟᱹᱠᱤᱱ ᱨᱮᱱ ᱵᱟᱹᱦᱩ ᱡᱟᱦᱟᱸᱭ ᱱᱤᱨᱢᱚᱞᱟ ᱠᱤᱥᱠᱩ ᱛᱟᱹᱠᱤᱱ, ᱩᱱᱠᱤᱱ ᱫᱚ ᱫᱚᱦᱚ ᱜᱮᱠᱤᱱ ᱢᱮᱱᱮᱫ ᱛᱟᱦᱮᱸᱫ, ᱦᱮᱸ ᱥᱮ ᱵᱟᱝ? ᱚᱱᱠᱟ ᱞᱮᱠᱟᱱᱟᱜ ᱠᱟᱛᱷᱟ ᱜᱮ ᱵᱩᱡᱷᱟᱹᱜ ᱠᱟᱱᱟ, ᱦᱮᱸ ᱥᱮ? ᱛᱚ ᱚᱱᱟ ᱠᱷᱟᱹᱛᱤᱨ ᱞᱤᱧ ᱢᱮᱱᱫᱟ ᱡᱮ ᱟᱵᱮᱱ ᱛᱟᱞᱟᱨᱮ ᱚᱱᱠᱟ ᱞᱮᱠᱟ ᱢᱚᱱᱮᱨᱮ ᱡᱩᱫᱤ ᱟᱹᱠ ᱯᱟᱹᱠ ᱵᱮᱱ ᱵᱩᱡᱽ ᱮᱫᱟ, ᱟᱹᱴᱩ ᱯᱟᱹᱴᱩ ᱵᱮᱱ ᱵᱩᱡᱽ ᱮᱫᱟ, ᱥᱮ ᱢᱟᱱᱮ ᱥᱚᱱᱛᱩᱥᱴᱚ ᱵᱟᱹᱱᱩᱜ ᱵᱮᱱᱟ, ᱠᱷᱩᱫ ᱢᱮᱱᱟᱜ ᱛᱟᱵᱮᱱ ᱜᱮᱭᱟ ᱱᱤᱛᱚᱜ ᱦᱚᱸ, ᱢᱟᱱᱮ ᱢᱚᱱᱮᱨᱮ ᱡᱟᱦᱟᱱᱟᱜ ᱪᱟᱞᱟᱜ ᱠᱟᱱ ᱜᱮᱭᱟ, ᱞᱟᱹᱭ ᱫᱟᱵᱮᱱ ᱡᱮ ᱱᱚᱣᱟᱴᱟᱜ ᱫᱚ ᱴᱷᱤᱠ ᱵᱟᱝ ᱦᱩᱭ ᱞᱮᱱᱟ, ᱱᱚᱣᱟᱴᱟᱜ ᱯᱟᱪᱮᱫ ᱵᱷᱩᱞ ᱦᱩᱭᱮᱱ, ᱚᱠᱟᱴᱟᱜ ᱴᱷᱤᱠ ᱦᱩᱭ ᱞᱮᱱᱟ, ᱚᱠᱟᱴᱟᱜ ᱵᱷᱩᱞ ᱦᱩᱭᱱᱟ, ᱱᱚᱣᱟ ᱴᱷᱤᱠ ᱵᱟᱝ ᱵᱩᱡᱷᱟᱹᱜ ᱠᱟᱱᱟ, ᱛᱟᱦᱚᱞᱮ ᱚᱱᱠᱟ ᱞᱮᱠᱟ ᱡᱩᱫᱤ ᱵᱮᱱ ᱵᱩᱡᱮᱫ ᱠᱷᱟᱱ ᱫᱚ ᱚᱱᱟ ᱨᱮᱱᱟᱜ ᱠᱞᱤᱭᱟᱨ ᱦᱩᱭᱩᱜ ᱛᱟᱵᱚᱱᱟ, ᱦᱮᱸ ᱥᱮ? ᱚᱱᱟ ᱨᱮᱱᱟᱜ ᱥᱚᱢᱟᱫᱷᱟᱱ ᱨᱮᱱᱟᱜ ᱵᱚᱱ ᱠᱩᱨᱩᱢᱩᱴᱩᱭᱟ᱾ ᱟᱨ ᱩᱱᱠᱤᱱ ᱵᱚᱭᱦᱟ ᱛᱟᱹᱠᱤᱱᱟᱜ ᱤᱭᱩᱴᱩᱵᱽ ᱪᱮᱱᱮᱞ ᱥᱟᱵᱥᱠᱨᱟᱭᱤᱵᱽ ᱠᱟᱛᱟ ᱠᱤᱱ ᱛᱟᱵᱚᱱ ᱯᱮ ᱟᱨ ᱥᱟᱯᱳᱨᱴ ᱠᱚ ᱮᱢᱟ ᱠᱤᱱ ᱛᱟᱵᱚᱱ ᱯᱮ᱾ ᱟᱨ ᱟᱹᱞᱤᱧ ᱫᱚ ᱵᱟᱝᱯᱮ ᱮᱢᱟᱞᱤᱧ ᱨᱮᱦᱚᱸ ᱴᱷᱤᱠ ᱜᱮᱭᱟ, ᱠᱟᱨᱚᱱ ᱫᱚ ᱦᱩᱭᱩᱜ ᱠᱟᱱᱟ ᱟᱹᱞᱤᱧ ᱫᱚ ᱚᱱᱠᱟ ᱞᱮᱠᱟ ᱵᱷᱤᱰᱤᱭᱳ ᱦᱚᱸ ᱵᱟᱹᱞᱤᱧ ᱛᱮᱭᱟᱨ ᱫᱟᱲᱮᱭᱟᱜᱼᱟ ᱥᱮ, ᱩᱱᱟᱹᱜ ᱡᱩᱛ ᱛᱮᱫᱚ ᱵᱟᱹᱞᱤᱧ ᱛᱮᱭᱟᱨ ᱫᱟᱲᱮᱭᱟᱜᱼᱟ, ᱜᱟᱡᱟᱲ ᱠᱚᱨᱮ ᱞᱤᱧ ᱵᱮᱱᱟᱣᱟ, ᱦᱮᱸ ᱥᱮ᱾ ᱛᱚᱵᱩ ᱡᱟᱦᱟᱸ ᱛᱤᱥ ᱡᱩᱫᱤ ᱡᱟᱦᱟᱸ ᱞᱮᱠᱟ ᱢᱟᱱᱮ ᱵᱷᱟᱞᱮ ᱧᱚᱜ ᱵᱮᱴᱟᱨ ᱧᱚᱜ ᱡᱩᱫᱤ ᱞᱤᱧ ᱵᱮᱱᱟᱣ ᱠᱷᱟᱱ ᱛᱚᱠᱷᱚᱱ ᱥᱟᱯᱳᱨᱴ ᱠᱚ ᱮᱢᱟᱞᱤᱧ ᱯᱮ, ᱦᱮᱸ ᱥᱮ᱾ ᱟᱹᱞᱤᱧ ᱫᱚ ᱩᱱᱟᱹᱜ ᱮᱲᱮ ᱠᱟᱛᱷᱟ ᱵᱟᱝ ᱞᱟᱹᱭ ᱥᱟᱱᱟ ᱞᱤᱧᱟᱹ, ᱥᱤᱫᱷᱟᱹ ᱥᱟᱫᱟ ᱜᱤᱫᱽᱨᱟᱹ ᱠᱟᱱᱟᱞᱤᱧ, ᱡᱟᱦᱟᱸ ᱢᱚᱱᱮ ᱨᱮ ᱦᱤᱡᱩᱜᱼᱟ ᱚᱱᱟ ᱜᱮᱞᱤᱧ ᱞᱟᱹᱭ ᱜᱚᱫ ᱠᱟᱜᱼᱟ᱾ ᱟᱨ ᱱᱚᱣᱟ ᱠᱟᱛᱷᱟ ᱞᱤᱧ ᱢᱮᱛᱟᱭ ᱜᱮᱭᱟ ᱡᱮ ᱚᱱᱟ ᱵᱷᱤᱰᱤᱭᱳ ᱫᱚ ᱟᱹᱞᱤᱧ ᱫᱚ ᱟᱵᱮᱱ ᱴᱷᱮᱱ ᱠᱷᱚᱱᱟᱜ ᱫᱚ ᱵᱟᱹᱞᱤᱧ ᱦᱟᱛᱟᱣ ᱟᱠᱟᱫ ᱛᱟᱦᱮᱸᱫ, ᱮᱴᱟᱜ ᱜᱤᱫᱽᱨᱟᱹ ᱴᱷᱮᱱ ᱠᱷᱚᱱ ᱞᱤᱧ ᱦᱟᱛᱟᱣ ᱞᱮᱫ ᱛᱟᱦᱮᱸᱫ᱾ ᱟᱨ ᱠᱤᱱᱛᱩ ᱟᱹᱰᱤᱜᱟᱱ ᱜᱤᱫᱽᱨᱟᱹ ᱜᱮ ᱱᱚᱝᱠᱟᱱᱟᱜ ᱠᱚᱞ ᱨᱮᱠᱚᱨᱰ ᱪᱟᱹᱞᱩ ᱟᱠᱟᱫ ᱜᱮᱭᱟ ᱠᱚ, ᱢᱟᱱᱮ ᱩᱱᱠᱩ ᱦᱚᱸᱠᱚ ᱮᱢ ᱠᱟᱫᱟ ᱟᱹᱰᱤ ᱤᱭᱩᱴᱩᱵᱽ ᱨᱮ᱾ ᱠᱤᱱᱛᱩ ᱟᱹᱞᱤᱧ ᱫᱚ ᱡᱚᱠᱷᱚᱱ ᱵᱮᱱ ᱨᱤᱠᱩᱭᱮᱥᱴ ᱫᱟ, ᱟᱫᱚ ᱵᱟᱹᱞᱤᱧ ᱫᱚᱦᱚ ᱞᱟᱜᱼᱟ᱾ ᱫᱚᱦᱚ ᱠᱟᱛᱮ ᱞᱟᱵᱷ ᱫᱚ ᱵᱟᱹᱱᱩᱜᱼᱟ᱾ ᱟᱹᱞᱤᱧ ᱫᱚ ᱦᱚᱲᱟᱜ ᱪᱳᱨ ᱠᱟᱛᱮ, ᱰᱟᱠᱟᱛ ᱠᱟᱛᱮ ᱡᱚᱢ ᱫᱚ ᱵᱟᱝ ᱥᱟᱱᱟ ᱞᱤᱧᱟ ᱟᱨ ᱢᱚᱱᱮ ᱵᱟᱝ ᱥᱚᱱᱛᱩᱥᱴᱚᱜ ᱛᱟᱹᱞᱤᱧᱟ᱾ ᱦᱚᱲᱟᱜ ᱦᱟᱛᱟᱣ ᱠᱟᱛᱮᱫ ᱡᱚᱢ ᱥᱚᱱᱛᱩᱥᱴᱚ ᱵᱟᱹᱞᱤᱧ ᱵᱩᱡᱟ᱾ ᱟᱹᱞᱤᱧ ᱛᱮ ᱡᱚᱛᱚᱴᱟ ᱞᱤᱧ ᱟᱨᱡᱟᱣ ᱫᱟᱲᱮᱭᱟᱜᱼᱟ, ᱡᱚᱛᱚᱴᱟ ᱞᱤᱧ ᱪᱮᱥᱴᱟ ᱠᱟᱛᱮ ᱞᱤᱧ ᱦᱟᱛᱟᱣ ᱫᱟᱲᱮᱭᱟᱜᱼᱟ, ᱩᱱᱟᱹᱜᱴᱟ ᱞᱤᱧ ᱡᱚᱢᱟ ᱥᱮ ᱩᱱᱟᱹᱜᱴᱟ ᱛᱮᱜᱮ ᱞᱤᱧ ᱠᱷᱩᱥᱤᱜᱼᱟ᱾ ᱦᱚᱲ ᱠᱚ ᱮᱢᱟᱞᱤᱧᱟᱹ ᱥᱮ ᱦᱚᱲᱟᱜ ᱦᱟᱛᱟᱣ ᱟᱹᱞᱤᱧ, ᱴᱟᱠᱟ ᱦᱩᱭᱩᱜ, ᱯᱚᱭᱥᱟ ᱦᱩᱭᱩᱜ, ᱡᱟᱢᱟ ᱦᱩᱭᱩᱜ, ᱡᱩᱛᱟᱹ ᱦᱩᱭᱩᱜ, ᱪᱷᱟᱛᱟ ᱦᱩᱭᱩᱜ, ᱡᱟᱦᱟᱱᱟᱜ ᱡᱤᱱᱤᱥ ᱜᱮ ᱤᱱᱴᱟᱨᱮᱥᱴᱮᱰ ᱵᱟᱹᱱᱩᱜ ᱞᱤᱧᱟᱹ᱾ ᱱᱤᱡᱮᱨᱟᱜ ᱠᱷᱚᱢᱚᱛᱟ ᱛᱮ ᱡᱟᱦᱟᱸ ᱛᱤᱱᱟᱹᱜ ᱞᱤᱧ ᱟᱨᱡᱟᱣ ᱫᱟᱲᱮᱭᱟᱜᱼᱟ, ᱩᱱᱟᱹᱜᱴᱟ ᱞᱤᱧ ᱟᱹᱞᱤᱧ ᱛᱮᱜᱮ ᱞᱤᱧ ᱵᱮᱵᱚᱦᱟᱨᱟ᱾ ᱵᱟᱹᱲᱛᱤ ᱫᱚ ᱵᱟᱝ ᱵᱮᱵᱚᱦᱟᱨ ᱥᱟᱱᱟ ᱞᱤᱧᱟᱹ ᱦᱚᱲᱟᱜ ᱦᱟᱛᱟᱣ ᱠᱟᱛᱮᱫ ᱫᱚ᱾ ᱛᱚ ᱵᱟᱭ ᱪᱟᱱᱥ ᱨᱮ ᱚᱱᱠᱟ ᱞᱮᱠᱟᱱ ᱥᱤᱪᱩᱭᱮᱥᱚᱱ ᱠᱚᱨᱮ ᱫᱚ ᱦᱟᱛᱟᱣ ᱦᱚᱸ ᱞᱟᱹᱠᱛᱤ ᱢᱮᱱᱟᱜᱼᱟ᱾ ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱩᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱨ ᱧᱟᱯᱟᱢ ᱪᱟᱞᱟᱣ ᱫᱚ ᱥᱟᱱᱟᱢ ᱠᱚ ᱜᱚᱰ ᱡᱚᱦᱟᱨ᱾